ᱥᱟᱱᱟᱢ ᱜᱟᱛᱮ ᱠᱚ, ᱤᱧ ᱥᱮᱱ ᱠᱷᱚᱱ ᱦᱮᱯᱤ ᱠᱨᱤᱥᱢᱟᱥ᱾ ᱟᱨ ᱤᱧ ᱟᱥᱟᱭᱮᱫᱟ ᱟᱯᱮ ᱱᱟᱯᱟᱭ ᱜᱮ ᱢᱮᱱᱟᱜ ᱯᱮᱭᱟ ᱟᱨ ᱤᱧ ᱦᱚᱸ ᱱᱟᱯᱟᱭ ᱜᱮ ᱢᱤᱱᱟᱹᱧᱟ᱾ ᱟᱨ ᱱᱤᱭᱟᱹ ᱵᱚᱪᱷᱚᱨ ᱨᱮᱱᱟᱜ ᱦᱮᱯᱤ ᱠᱨᱤᱥᱢᱟᱥ ᱥᱮ ᱡᱤᱥᱩᱣᱟᱜ ᱡᱟᱱᱟᱢ ᱫᱤᱱ ᱨᱮ ᱨᱟᱹᱥᱠᱟᱹ ᱥᱟᱶᱛᱮ ᱵᱚᱱ ᱢᱟᱱᱟᱣᱟ᱾ ᱛᱚ ᱛᱮᱦᱮᱧᱟᱜ ᱵᱤᱥᱚᱭ ᱫᱚ ᱵᱚᱱ ᱧᱮᱞᱟ ᱤᱥᱚᱨᱟᱜ ᱫᱩᱞᱟᱹᱲ ᱦᱚᱛᱮᱛᱮ ᱦᱟᱦᱟᱲᱟ ᱠᱟᱹᱢᱤ ᱥᱚᱫᱚᱨ ᱮᱱᱟ᱾ ᱛᱚ ᱱᱤᱭᱟᱹ ᱵᱤᱥᱚᱭ ᱧᱟᱢ ᱞᱟᱹᱜᱤᱫ ᱛᱮ ᱟᱵᱚ ᱫᱚ ᱵᱟᱭᱵᱮᱞ ᱯᱟᱲᱦᱟᱣ ᱦᱩᱭᱩᱜ ᱛᱟᱵᱚᱱᱟ᱾ ᱵᱟᱭᱵᱮᱞ ᱨᱮ ᱢᱮᱱᱟ, ᱚᱠᱚᱭ ᱵᱟᱭ ᱫᱩᱞᱟᱹᱲ ᱠᱟᱱᱟᱭ, ᱩᱱᱤ ᱫᱚ ᱤᱥᱚᱨ ᱵᱟᱭ ᱵᱟᱲᱟᱭ ᱠᱟᱫᱮᱭᱟ᱾ ᱪᱮᱫᱟᱜ ᱥᱮ ᱤᱥᱚᱨ ᱫᱚᱭ ᱫᱩᱞᱟᱹᱲᱮᱫ ᱵᱚᱱᱟ᱾ ᱟᱵᱚ ᱫᱷᱟᱹᱨᱛᱤ ᱨᱮ ᱢᱟᱱᱣᱟ ᱠᱚᱭ ᱫᱩᱞᱟᱹᱲᱮᱫ ᱵᱚᱱᱟ᱾ ᱡᱚᱦᱚᱱ 3:16 ᱨᱮᱦᱚᱸ ᱚᱱᱟ ᱠᱟᱛᱷᱟ ᱜᱮ ᱢᱮᱱᱟ᱾ ᱮᱱᱛᱮ ᱤᱥᱚᱨ ᱫᱷᱟᱹᱨᱛᱤ ᱨᱮᱱ ᱠᱚ ᱱᱚᱝᱠᱟᱭ ᱫᱩᱞᱟᱹᱲ ᱠᱮᱫ ᱠᱚᱣᱟ, ᱟᱡ ᱨᱮᱱ ᱡᱟᱱᱟᱢ ᱮᱥᱠᱟᱨ ᱦᱚᱯᱚᱱ ᱜᱮ ᱮᱢ ᱠᱮᱫᱮᱭᱟ, ᱡᱮᱢᱚᱱ ᱩᱱᱤ ᱨᱮ ᱯᱟᱹᱛᱭᱟᱹᱜ ᱢᱤᱫ ᱠᱮ ᱢᱤᱫ ᱦᱚᱲ ᱫᱚ ᱟᱞᱚ ᱠᱚ ᱱᱚᱥᱴᱚᱜ, ᱵᱤᱪᱠᱚᱢ ᱡᱟᱭᱡᱩᱜᱽ ᱡᱤᱭᱚᱱ ᱛᱟᱦᱮᱱ ᱛᱟᱠᱚ᱾ ᱟᱨ ᱥᱟᱹᱨᱤᱜᱮ ᱤᱥᱚᱨ ᱫᱚ ᱟᱵᱚ ᱟᱭᱟᱜ ᱢᱩᱴᱷᱟᱹᱱ ᱞᱮᱠᱟ ᱵᱮᱱᱟᱣ ᱞᱮᱫ ᱵᱚᱱᱟᱭ᱾ ᱚᱱᱟ ᱠᱷᱟᱹᱛᱤᱨ ᱛᱮ ᱟᱵᱚ ᱫᱚᱭ ᱫᱩᱞᱟᱹᱲ ᱟᱵᱚᱱ ᱠᱟᱱᱟ᱾ ᱛᱤᱦᱤᱧ ᱟᱵᱚ ᱤᱥᱚᱨ ᱵᱚᱱ ᱦᱤᱲᱤᱧ ᱠᱟᱫᱮᱭᱟ ᱵᱤᱵᱷᱤᱱᱱᱚ ᱠᱟᱡᱽ ᱠᱟᱹᱢᱤ ᱢᱚᱫᱽᱫᱷᱮ ᱛᱮ᱾ ᱩᱱᱤ ᱫᱚᱵᱚᱱ ᱦᱤᱲᱤᱧ ᱠᱟᱫᱮᱭᱟ᱾ ᱚᱠᱚᱭ ᱫᱚᱵᱚᱱ ᱢᱮᱱᱫᱟ ᱡᱮ ᱫᱟᱨᱮ ᱠᱟᱱ ᱜᱮᱭᱟ ᱤᱥᱚᱨ, ᱚᱠᱚᱭ ᱫᱚᱵᱚᱱ ᱢᱮᱱᱫᱟ ᱫᱷᱤᱨᱤ ᱠᱟᱱ ᱜᱮᱭᱟ ᱤᱥᱚᱨ, ᱚᱠᱚᱭ ᱫᱚᱵᱚᱱ ᱢᱮᱱᱫᱟ ᱪᱟᱸᱫᱚ ᱠᱟᱱ ᱜᱮᱭᱟ ᱤᱥᱚᱨ, ᱚᱠᱚᱭ ᱫᱚᱵᱚᱱ ᱢᱮᱱᱫᱟ ᱫᱟᱜ ᱠᱟᱱ ᱜᱮᱭᱟ ᱤᱥᱚᱨ᱾ ᱢᱮᱱᱠᱷᱟᱱ ᱤᱥᱚᱨ ᱫᱚ ᱚᱱᱠᱟᱱᱤᱡ ᱫᱚ ᱵᱟᱝ ᱠᱟᱱᱟᱭ᱾ ᱤᱥᱚᱨ ᱫᱚ ᱟᱵᱚ ᱞᱮᱠᱟᱱᱤᱡ ᱠᱟᱱᱟᱭ, ᱟᱵᱚᱣᱟᱜ ᱚᱱᱛᱚᱨ ᱨᱮ ᱛᱟᱦᱮᱱᱟ᱾ ᱡᱤᱥᱩ ᱡᱟᱱᱟᱢᱚᱜ 2 ᱵᱚᱪᱷᱚᱨ ᱞᱟᱦᱟ ᱟᱭᱢᱟ ᱱᱟᱵᱤ ᱠᱚ ᱩᱰᱩᱝ ᱞᱮᱱᱟ, ᱢᱮᱱᱠᱷᱟᱱ ᱢᱤᱫᱴᱟᱝ ᱠᱟᱛᱷᱟ ᱜᱮᱠᱚ ᱢᱮᱱ ᱞᱮᱫᱟ᱾ ᱤᱥᱚᱨ ᱫᱚ ᱟᱵᱚ ᱠᱟᱹᱭ ᱢᱟᱱᱣᱟ ᱠᱚᱭ ᱫᱩᱞᱟᱹᱲᱮᱫ ᱵᱚᱱᱟ᱾ ᱢᱤᱫᱴᱟᱝ ᱠᱩᱢᱟᱨᱤ ᱢᱚᱨᱤᱭᱚᱢ ᱦᱚᱛᱮᱛᱮ ᱢᱤᱫᱴᱟᱝ ᱠᱚᱲᱟ ᱜᱤᱫᱽᱨᱟᱹᱭ ᱡᱟᱱᱟᱢᱚᱜᱼᱟ᱾ ᱟᱨ ᱛᱤᱦᱤᱧ ᱥᱟᱹᱨᱤᱭᱮᱱᱟ, ᱚᱱᱟ ᱡᱟᱱᱟᱢ ᱢᱟᱦᱟ ᱛᱤᱦᱤᱧ ᱵᱚᱱ ᱢᱟᱱᱟᱣᱮᱫ ᱠᱟᱱᱟ᱾ ᱡᱤᱥᱩ ᱡᱟᱱᱟᱢᱚᱜ ᱫᱚ ᱟᱹᱰᱤ ᱦᱟᱦᱟᱲᱟ ᱜᱮ ᱦᱩᱭ ᱞᱮᱱᱟ᱾ ᱢᱚᱨᱤᱭᱚᱢ ᱡᱚᱠᱷᱚᱱ ᱰᱟᱺᱜᱩᱣᱟᱹ ᱜᱮ ᱛᱟᱦᱮᱸ ᱠᱟᱱᱟ, ᱟᱨ ᱩᱱ ᱡᱚᱠᱷᱚᱱ ᱩᱱᱤ ᱫᱚ ᱥᱚᱨᱜᱚ ᱫᱩᱛ ᱮ ᱢᱮᱛᱟᱫᱮ ᱛᱟᱦᱮᱱᱟ, "ᱢᱚᱨᱤᱭᱚᱢ, ᱟᱢ ᱴᱷᱮᱱ ᱫᱚ ᱤᱥᱚᱨᱟᱜ ᱫᱟᱭᱟ ᱢᱮᱱᱟᱜᱼᱟ, ᱟᱢ ᱫᱚᱢ ᱵᱟᱹᱲᱛᱤ ᱦᱚᱲᱢᱚᱜᱼᱟ ᱟᱨ ᱜᱤᱫᱽᱨᱟᱹᱢ ᱡᱟᱱᱟᱢᱮᱭᱟ, ᱢᱮᱱᱠᱷᱟᱱ ᱢᱚᱨᱤᱭᱚᱢᱮ ᱢᱮᱱ ᱞᱮᱫᱟ, ᱱᱤᱭᱟᱹ ᱫᱚ ᱪᱤᱠᱟᱛᱮ ᱦᱩᱭ ᱫᱟᱲᱮ ᱠᱚᱜᱼᱟ? ᱤᱧ ᱢᱟᱧ ᱰᱟᱺᱜᱩᱣᱟᱹ ᱜᱮ, ᱱᱚᱣᱟ ᱫᱚ ᱪᱤᱠᱟᱛᱮ ᱦᱩᱭ ᱫᱟᱲᱮ ᱠᱚᱜᱼᱟ? ᱥᱚᱢᱟᱡᱽ ᱨᱮᱱ ᱦᱚᱲ ᱴᱷᱮᱱ ᱫᱚ ᱪᱤᱠᱟᱛᱮᱧ ᱥᱚᱫᱚᱨ ᱠᱮᱭᱟ? ᱤᱥᱚᱨᱟᱜ ᱫᱟᱭᱟ ᱫᱚ ᱱᱚᱝᱠᱟᱱ ᱦᱚᱲ ᱠᱚ ᱧᱟᱢᱟ, ᱚᱠᱚᱭ ᱤᱥᱚᱨᱮ ᱵᱚᱛᱚᱨᱟᱭ ᱠᱟᱱ, ᱚᱠᱚᱭ ᱤᱥᱚᱨᱮ ᱫᱩᱞᱟᱹᱲᱟᱭ ᱠᱟᱱ᱾ ᱤᱥᱚᱨᱟᱜ ᱫᱩᱞᱟᱹᱲ ᱫᱚ ᱟᱦᱟᱲᱟ ᱠᱟᱹᱢᱤ ᱢᱚᱭᱫᱚ ᱛᱮ ᱢᱚᱨᱤᱭᱚᱢ ᱴᱷᱮᱱ ᱥᱚᱫᱚᱨᱮᱱᱟ᱾ ᱢᱚᱨᱤᱭᱚᱢ ᱥᱚᱸᱜᱮ ᱡᱳᱥᱮᱯᱟᱜ ᱵᱟᱯᱞᱟ ᱥᱟᱵ ᱥᱟᱢᱴᱟᱣ ᱠᱩᱨᱩᱢᱩᱴᱩ ᱦᱩᱭᱩᱜ ᱠᱟᱱ ᱛᱟᱦᱮᱱᱟ᱾ ᱩᱱ ᱚᱠᱛᱮ ᱨᱮ ᱡᱳᱥᱮᱯ ᱫᱚᱭ ᱵᱟᱰᱟᱭ ᱠᱮᱫᱟ, ᱢᱚᱨᱤᱭᱚᱢ ᱫᱚ ᱵᱟᱹᱲᱛᱤ ᱦᱚᱲᱢᱚ ᱢᱮᱱᱟᱭᱟ᱾ ᱡᱳᱥᱮᱯᱮ ᱠᱩᱨᱩᱢᱩᱴᱩ ᱞᱮᱫᱟ, ᱱᱚᱣᱟ ᱫᱚ ᱪᱤᱠᱟᱛᱮ ᱦᱩᱭ ᱫᱟᱲᱮ ᱠᱚᱜᱼᱟ? ᱤᱧ ᱚᱠᱚᱭᱤᱧ ᱵᱟᱯᱞᱟᱭᱮᱫᱮ, ᱩᱱᱤ ᱫᱚ ᱵᱟᱹᱲᱛᱤ ᱦᱚᱲᱢᱚ ᱢᱮᱱᱟᱭᱟ᱾ ᱟᱨ ᱩᱱᱤ ᱫᱚ ᱵᱟᱹᱜᱤ ᱨᱮᱱᱟᱜ ᱮ ᱪᱮᱥᱴᱟ ᱠᱮᱫᱟ, ᱵᱟᱹᱜᱤ ᱨᱮᱱᱟᱜ ᱠᱩᱨᱩᱢᱩᱴᱩ ᱠᱮᱫᱟ, ᱤᱧ ᱫᱚ ᱱᱩᱭ ᱠᱩᱲᱤ ᱫᱚ ᱵᱟᱹᱧ ᱫᱚᱦᱚᱭᱮᱭᱟ᱾ ᱚᱱᱟ ᱚᱠᱛᱮ ᱨᱮ ᱥᱚᱨᱜᱚᱫᱩᱛ ᱡᱳᱥᱮᱯ ᱴᱷᱮᱱᱮ ᱥᱮᱴᱮᱨᱮᱱᱟ ᱟᱨᱮ ᱢᱮᱛᱟᱣ ᱫᱮᱭᱟ, ᱡᱳᱥᱮᱯ, ᱟᱢ ᱫᱚ ᱚᱠᱚᱭᱮᱢ ᱵᱟᱯᱞᱟᱭᱮᱫᱮ, ᱩᱱᱤ ᱫᱚ ᱟᱞᱚᱢ ᱵᱟᱹᱜᱤᱭᱮᱭᱟ᱾ ᱱᱤᱭᱟᱹ ᱫᱚ ᱤᱥᱚᱨᱟᱜ ᱫᱟᱭᱟ ᱵᱮᱱ ᱧᱟᱢ ᱠᱟᱫᱟ᱾ ᱟᱨ ᱚᱱᱠᱟ ᱦᱚᱛᱮᱛᱮ ᱡᱳᱥᱮᱯ ᱫᱚ ᱩᱱᱤ ᱵᱟᱭ ᱵᱟᱹᱜᱤ ᱞᱮᱫᱮᱭᱟ᱾ ᱯᱨᱚᱵᱷᱩ ᱡᱤᱥᱩ ᱢᱟᱥᱤ ᱡᱟᱱᱟᱢᱮᱱ ᱫᱚ ᱟᱹᱰᱤ ᱟᱦᱟᱲᱟ ᱜᱮ᱾ ᱡᱳᱥᱮᱯ ᱟᱨ ᱢᱚᱨᱤᱭᱚᱢ ᱡᱮᱨᱩᱥᱟᱞᱮᱢ ᱛᱮᱠᱤᱱ ᱪᱟᱞᱟᱣ ᱮᱱᱟ ᱧᱩᱛᱩᱢ ᱚᱞᱚᱜ ᱞᱟᱹᱜᱤᱫ᱾ ᱵᱮᱞᱟᱭ ᱰᱩᱵᱩᱡᱚᱜ ᱠᱟᱱ, ᱧᱤᱫᱟᱹ ᱦᱚᱸ ᱥᱮᱴᱮᱨ ᱠᱟᱱ, ᱢᱚᱨᱤᱭᱚᱢᱟᱜ ᱟᱥᱩ ᱦᱚᱸ ᱵᱟᱹᱲᱛᱤ ᱤᱫᱤᱜ ᱠᱟᱱ᱾ ᱟᱭᱢᱟ ᱚᱲᱟᱜ ᱫᱚᱠᱤᱱ ᱠᱷᱚᱡᱽ ᱞᱮᱫᱟ, ᱚᱠᱟ ᱨᱮᱦᱚᱸ ᱴᱷᱟᱶ ᱵᱟᱹᱠᱤᱱ ᱧᱟᱢ ᱞᱮᱫᱟ᱾ ᱢᱤᱫᱴᱟᱝ ᱜᱟᱹᱭ ᱜᱚᱲᱟ ᱱᱟᱫᱽᱣᱟ ᱨᱮ ᱯᱨᱚᱵᱷᱩ ᱡᱤᱥᱩ ᱢᱟᱥᱤ ᱫᱚᱭ ᱡᱟᱱᱟᱢ ᱞᱮᱱᱟ᱾ ᱚᱱᱟ ᱧᱤᱫᱟᱹ ᱫᱚ ᱛᱟᱦᱮᱸ ᱠᱟᱱᱟ 24ᱥᱮ ᱰᱤᱥᱮᱢᱵᱚᱨ, 12ᱴᱟ ᱧᱤᱫᱟᱹ᱾ ᱚᱱᱟ ᱧᱤᱫᱟᱹ ᱚᱠᱛᱚ ᱨᱮ ᱵᱟᱹᱭᱦᱟᱹᱲ ᱨᱮᱠᱚ ᱜᱤᱛᱤᱡ ᱟᱠᱟᱱ ᱛᱟᱦᱮᱱᱟ᱾ ᱠᱤᱪᱷᱩ ᱜᱩᱯᱤ ᱜᱤᱫᱽᱨᱟᱹ ᱫᱚᱠᱚ ᱡᱩᱨᱩ ᱠᱚᱜ ᱠᱟᱱ ᱛᱟᱦᱮᱱᱟ ᱟᱨ ᱠᱤᱪᱷᱩ ᱜᱩᱯᱤ ᱜᱤᱫᱽᱨᱟᱹ ᱫᱚᱠᱚ ᱜᱤᱛᱤᱡ ᱟᱠᱟᱱ ᱛᱟᱦᱮᱱᱟ᱾ ᱩᱱ ᱚᱠᱛᱮ ᱨᱮ ᱦᱚᱴᱟᱛ ᱠᱟᱨᱛᱮ ᱩᱱᱠᱩ ᱛᱟᱞᱟᱨᱮ ᱥᱚᱨᱜᱚᱫᱩᱛ ᱮ ᱦᱮᱡ ᱮᱱᱟ᱾ ᱟᱨ ᱱᱚᱝᱠᱟ ᱠᱚ ᱵᱚᱛᱚᱨ ᱮᱱᱟ, ᱱᱚᱝᱠᱟ ᱠᱚ ᱵᱚᱛᱚᱨ ᱮᱱᱟ, ᱚᱸᱰᱮ ᱠᱷᱚᱱᱟᱜ ᱠᱚ ᱫᱟᱹᱲ ᱠᱮᱭᱟ ᱢᱮᱱᱛᱮ ᱩᱱᱠᱩ ᱜᱩᱯᱤ ᱜᱤᱫᱽᱨᱟᱹ᱾ ᱢᱮᱱᱠᱷᱟᱱ ᱥᱚᱨᱜᱚᱫᱩᱛ ᱩᱱᱠᱩᱭ ᱢᱮᱛᱟᱜ ᱠᱚᱣᱟ, "ᱟᱞᱚᱯᱮ ᱫᱟᱹᱲᱟ, ᱟᱞᱚᱯᱮ ᱵᱚᱛᱚᱨᱚᱜᱼᱟ, ᱪᱮᱫᱟᱜ ᱥᱮ ᱟᱯᱮ ᱞᱟᱹᱜᱤᱫ ᱥᱩᱥᱚᱢᱟᱪᱟᱨ ᱤᱧ ᱟᱹᱜᱩ ᱠᱟᱫᱟ, ᱟᱯᱮ ᱞᱟᱹᱜᱤᱫ ᱵᱷᱟᱹᱜᱤ ᱥᱚᱢᱵᱟᱫ ᱤᱧ ᱟᱹᱜᱩ ᱠᱟᱫᱟ᱾ ᱟᱯᱮ ᱞᱟᱹᱜᱤᱫ ᱵᱟᱵᱟᱧᱪᱟᱣ ᱮ ᱡᱟᱱᱟᱢ ᱠᱟᱱᱟ ᱵᱮᱛᱞᱮᱦᱮᱢ ᱟᱛᱳ ᱨᱮ, ᱪᱟᱞᱟᱜ ᱯᱮ, ᱧᱮᱞ ᱟᱹᱜᱩᱭᱮ ᱯᱮ᱾" ᱟᱨ ᱚᱱᱟ ᱚᱠᱛᱮ ᱨᱮᱜᱮ ᱩᱱᱠᱩ ᱜᱩᱯᱤ ᱜᱤᱫᱽᱨᱟᱹ ᱫᱚ ᱯᱨᱚᱵᱷᱩ ᱡᱤᱥᱩ ᱢᱟᱹᱥᱤ ᱧᱮᱧᱮᱞ ᱠᱚ ᱪᱟᱞᱟᱣ ᱮᱱᱟ᱾ ᱚᱱᱟ ᱛᱟᱞᱟ ᱧᱤᱫᱟᱹ ᱚᱠᱛᱮ ᱨᱮ ᱥᱮᱨᱢᱟ ᱨᱮ ᱤᱯᱤᱞᱮ ᱡᱩᱞ ᱞᱮᱱᱟ, ᱤᱯᱤᱞ ᱮ ᱨᱟᱠᱟᱵ ᱞᱮᱱᱟ ᱟᱨ ᱯᱨᱚᱵᱷᱩ ᱡᱤᱥᱩ ᱢᱟᱹᱥᱤ ᱢᱟᱨᱥᱟᱞ ᱦᱚᱪᱚ ᱞᱮᱱᱟ᱾ ᱚᱱᱟ ᱧᱤᱫᱟᱹ ᱚᱠᱛᱮ ᱨᱮᱜᱮ ᱚᱱᱟ ᱫᱤᱥᱚᱢ ᱨᱮ ᱯᱚᱱᱰᱤᱛ ᱠᱚᱫᱚ ᱠᱚ ᱵᱷᱟᱹᱜᱤ ᱥᱚᱢᱵᱟᱫ ᱠᱚ ᱵᱟᱰᱟᱭ ᱞᱮᱫᱟ᱾ ᱟᱨ ᱩᱱᱠᱩ ᱯᱚᱱᱰᱤᱛ ᱠᱚᱫᱚ ᱯᱨᱚᱵᱷᱩ ᱡᱤᱥᱩ ᱢᱟᱹᱥᱤ ᱧᱮᱧᱮᱞ ᱠᱚ ᱪᱟᱞᱟᱣ ᱮᱱᱟ ᱤᱯᱤᱞ ᱧᱮᱞ ᱧᱮᱞ ᱛᱮ᱾ ᱪᱟᱞᱟᱜ ᱪᱟᱞᱟᱜ ᱛᱮ, ᱪᱟᱞᱟᱜ ᱪᱟᱞᱟᱜ ᱛᱮ ᱡᱚᱠᱷᱚᱱ ᱩᱱᱠᱩ ᱫᱚ ᱰᱟᱦᱟᱨ ᱠᱚ ᱦᱤᱲᱤᱧ ᱠᱮᱫᱟ, ᱚᱠᱟ ᱥᱮᱫ ᱠᱚ ᱪᱟᱞᱟᱜᱼᱟ, ᱚᱠᱚᱭᱴᱟᱜ ᱦᱚᱸ ᱵᱟᱠᱚ ᱫᱤᱥᱟᱹᱭᱮᱫ ᱛᱟᱦᱮᱱᱟ᱾ ᱟᱨ ᱚᱱᱟ ᱫᱤᱥᱚᱢ ᱨᱮᱱ ᱨᱟᱡᱟᱭ ᱛᱟᱦᱮᱸ ᱠᱟᱱᱟ ᱦᱮᱨᱳᱫ ᱨᱟᱡᱟ᱾ ᱢᱮᱱᱠᱷᱟᱱ ᱩᱱᱠᱩ ᱯᱚᱱᱰᱤᱛ ᱠᱚᱫᱚ ᱦᱮᱨᱳᱫ ᱨᱟᱡᱟ ᱴᱷᱮᱱ ᱠᱚ ᱵᱚᱞᱚᱭᱮᱱᱟ᱾ ᱟᱨ ᱦᱮᱨᱳᱫ ᱨᱟᱡᱟ ᱦᱚᱸ ᱥᱩᱥᱚᱢᱟᱪᱟᱨ ᱠᱚ ᱮᱢ ᱛᱚᱨᱟᱣ ᱟᱫᱮᱭᱟ᱾ ᱢᱮᱛᱟᱭ ᱠᱟᱱᱟ ᱠᱚ, ᱱᱚᱣᱟ ᱫᱤᱥᱚᱢ ᱨᱮ ᱨᱟᱡᱟᱭ ᱡᱟᱱᱟᱢ ᱟᱠᱟᱱᱟ, ᱩᱱᱤ ᱧᱮᱧᱮᱞ ᱞᱮ ᱪᱟᱞᱟᱜ ᱠᱟᱱᱟ᱾ ᱢᱮᱱᱠᱷᱟᱱ ᱦᱮᱨᱳᱫ ᱨᱟᱡᱟ ᱱᱚᱝᱠᱟᱭ ᱨᱟᱸᱜᱟᱣ ᱮᱱᱟ, ᱱᱚᱝᱠᱟᱭ ᱨᱟᱸᱜᱟᱣ ᱮᱱᱟ, ᱩᱱᱠᱩ ᱫᱚ ᱵᱟᱭ ᱞᱟᱹᱭᱟᱫ ᱠᱚᱣᱟ᱾ ᱩᱱᱠᱩᱭ ᱞᱟᱹᱭᱟᱫ ᱠᱚᱣᱟ, "ᱫᱩ ᱪᱟᱞᱟᱜ ᱯᱮ, ᱧᱮᱞ ᱟᱹᱜᱩᱭ ᱯᱮ, ᱥᱟᱹᱨᱤᱜᱮ ᱨᱟᱡᱟ ᱡᱟᱱᱟᱢ ᱟᱠᱟᱱ ᱠᱷᱟᱱ ᱨᱩᱣᱟᱹᱲ ᱚᱠᱛᱮ ᱨᱮ ᱤᱧ ᱯᱮ ᱞᱟᱹᱭᱟᱹᱧᱟ, ᱡᱮᱱᱚ ᱩᱱᱤ ᱴᱷᱮᱱ ᱪᱟᱞᱟᱣ ᱠᱟᱛᱮ ᱤᱧ ᱦᱚᱸ ᱧᱮᱞ ᱟᱹᱜᱩ ᱠᱟᱭ᱾" ᱟᱨ ᱩᱱᱠᱩ ᱯᱚᱱᱰᱤᱛ ᱠᱚᱫᱚ ᱠᱚ ᱪᱟᱞᱟᱣ ᱮᱱᱟ, ᱯᱨᱚᱵᱷᱩ ᱡᱤᱥᱩ ᱢᱟᱹᱥᱤ ᱠᱚ ᱧᱮᱞ ᱠᱮᱫᱮᱭᱟ ᱜᱚᱲᱟ ᱚᱲᱟᱜ ᱨᱮ ᱜᱤᱛᱤᱡ ᱟᱠᱟᱱᱟ᱾ ᱯᱚᱱᱰᱤᱛ ᱠᱚᱫᱚ ᱥᱚᱨᱱᱚ, ᱠᱚᱸᱫᱽᱨᱚ ᱟᱨ ᱜᱚᱱᱫᱚᱨᱚᱥ ᱠᱚ ᱤᱫᱤ ᱛᱚᱨᱟ ᱞᱮᱫᱟ᱾ ᱟᱨ ᱥᱟᱯᱷᱟ ᱢᱚᱱᱮᱛᱮ ᱯᱨᱚᱵᱷᱩ ᱡᱤᱥᱩ ᱢᱟᱹᱥᱤ ᱠᱚ ᱥᱟᱢᱟᱝ ᱟᱫᱮ ᱛᱟᱦᱮᱱᱟ᱾ ᱟᱨ ᱩᱱᱠᱩ ᱫᱚ ᱚᱲᱟᱜ ᱠᱚ ᱨᱩᱣᱟᱹᱲ ᱦᱮᱡ ᱮᱱᱟ᱾ ᱯᱚᱱᱰᱤᱛ ᱫᱚ ᱚᱲᱟᱜ ᱨᱩᱣᱟᱹᱲ ᱦᱮᱡ ᱛᱟᱭᱚᱢ ᱩᱱᱠᱩ ᱫᱚ ᱟᱹᱰᱤ ᱨᱟᱹᱥᱠᱟᱹ ᱥᱟᱶ ᱛᱮᱠᱚ ᱚᱱᱟ ᱫᱤᱱ ᱫᱚᱠᱚ ᱢᱟᱱᱟᱣ ᱠᱮᱫᱟ᱾ ᱦᱮᱨᱳᱫ ᱨᱟᱡᱟᱭ ᱵᱟᱲᱟᱭ ᱧᱟᱢ ᱠᱮᱫᱟ ᱥᱟᱹᱨᱤᱜᱮ ᱱᱚᱣᱟ ᱫᱤᱥᱚᱢ ᱨᱮ ᱨᱟᱡᱟᱭ ᱡᱟᱱᱟᱢ ᱟᱠᱟᱱᱟ᱾ ᱢᱮᱱᱠᱷᱟᱱ ᱱᱚᱝᱠᱟ ᱨᱟᱸᱜᱟᱣ ᱮ ᱟᱹᱭᱠᱟᱹᱣ ᱠᱮᱫᱟ ᱦᱮᱨᱳᱫ ᱨᱟᱡᱟ, ᱱᱚᱝᱠᱟ ᱨᱟᱸᱜᱟᱣ ᱮ ᱟᱹᱭᱠᱟᱹᱣ ᱠᱮᱫᱟ ᱡᱮ ᱡᱤᱥᱩ ᱜᱚᱡᱮ ᱨᱮᱱᱟᱜ ᱦᱚᱸᱭ ᱯᱚᱨᱤᱠᱚᱞᱯᱚᱱᱟ ᱠᱮᱫᱟ᱾ ᱡᱤᱥᱩ ᱜᱚᱡᱮ ᱨᱮᱱᱟᱜ ᱦᱚᱸᱭ ᱯᱞᱟᱱ ᱠᱮᱫᱟ᱾ ᱟᱨ ᱩᱱᱤ ᱫᱚ ᱢᱚᱱᱮ ᱢᱚᱱᱮ ᱛᱮ ᱪᱤᱱᱛᱟᱹᱭᱮᱱᱟ, ᱪᱮᱫ ᱞᱮᱠᱟᱛᱤᱧ ᱜᱚᱡᱮᱭᱟ? ᱜᱚᱜᱚ ᱟᱨ ᱵᱚᱭᱦᱟ ᱢᱤᱥᱤ ᱠᱚ ᱛᱤᱧ, ᱤᱥᱚᱨᱟᱜ ᱫᱩᱞᱟᱹᱲ ᱫᱚ ᱱᱚᱣᱟ ᱫᱷᱟᱹᱨᱛᱤ ᱨᱮ ᱟᱹᱰᱤ ᱦᱟᱦᱟᱲᱟ ᱠᱟᱹᱢᱤ ᱢᱚᱫᱽᱫᱷᱮ ᱛᱮ ᱥᱚᱫᱚᱨ ᱟᱠᱟᱱᱟ᱾ ᱟᱨ ᱟᱵᱚ ᱤᱥᱚᱨᱟᱜ ᱫᱩᱞᱟᱹᱲ ᱫᱟᱭᱟ ᱵᱚᱱ ᱧᱟᱢ ᱠᱟᱫᱟ᱾ ᱩᱱ ᱡᱚᱠᱷᱚᱱ ᱥᱚᱨᱜᱚ ᱫᱩᱛ ᱡᱳᱥᱮᱯ ᱴᱷᱮᱱ ᱦᱮᱡ ᱠᱟᱛᱮ ᱡᱳᱥᱮᱯ ᱮ ᱢᱮᱛᱟ ᱫᱮᱭᱟ, "ᱟᱢᱨᱮᱱ ᱢᱟᱹᱡᱩ ᱟᱨ ᱜᱤᱫᱽᱨᱟᱹ ᱫᱚ ᱱᱚᱣᱟ ᱫᱤᱥᱚᱢ ᱠᱷᱚᱱᱟᱜ ᱮᱴᱟᱜ ᱫᱤᱥᱚᱢ ᱫᱟᱹᱲ ᱯᱮ᱾" ᱟᱨ ᱩᱱᱤ ᱡᱳᱥᱮᱯ ᱫᱚ ᱚᱱᱠᱟ ᱞᱮᱠᱟᱭ ᱠᱟᱹᱢᱤ ᱠᱮᱫᱟ ᱟᱨ ᱩᱱᱠᱤᱱ ᱜᱤᱫᱽᱨᱟᱹ ᱟᱨ ᱢᱟᱹᱡᱩ ᱫᱚ ᱤᱫᱤ ᱛᱚᱨᱟ ᱠᱮᱫ ᱠᱤᱱᱟᱭ ᱮᱴᱟᱜ ᱫᱤᱥᱚᱢ ᱛᱮ᱾ ᱦᱮᱨᱳᱫ ᱨᱟᱡᱟ ᱫᱚ ᱡᱤᱥᱩ ᱜᱚᱡᱮ ᱨᱮᱱᱟᱜ ᱯᱚᱨᱤᱠᱚᱞᱯᱚᱱᱟ ᱠᱮᱫᱟ, ᱡᱤᱥᱩᱭ ᱜᱚᱡᱮᱭᱟ ᱢᱮᱱᱛᱮ᱾ ᱢᱮᱱᱠᱷᱟᱱ ᱩᱱ ᱚᱠᱛᱮ ᱨᱮ ᱟᱭᱢᱟ ᱜᱤᱫᱽᱨᱟᱹ ᱫᱚ ᱜᱚᱡ ᱪᱟᱵᱟ ᱞᱮᱫ ᱠᱚᱣᱟᱭ, 2 ᱵᱚᱪᱷᱚᱨ ᱞᱟᱛᱟᱨ ᱨᱮᱱ ᱜᱤᱫᱽᱨᱟᱹ ᱫᱚ᱾ ᱟᱵᱚ ᱠᱟᱹᱦᱱᱤ ᱠᱚᱨᱮ ᱵᱚᱱ ᱵᱟᱲᱟᱭᱟ᱾ ᱟᱨ ᱛᱤᱦᱤᱧ ᱩᱱᱤ ᱡᱤᱥᱩ ᱢᱟᱹᱥᱤ ᱵᱚᱱ ᱵᱟᱰᱟᱭ ᱠᱟᱫᱮᱭᱟ, ᱩᱱᱤ ᱤᱥᱥᱚᱨ ᱵᱚᱱ ᱵᱟᱰᱟᱭ ᱠᱟᱫᱮᱭᱟ, ᱚᱠᱚᱭ ᱦᱟᱦᱟᱲᱟ ᱠᱟᱹᱢᱤ ᱢᱚᱫᱽᱫᱷᱮ ᱛᱮ ᱡᱟᱱᱟᱢ ᱫᱚ ᱥᱟᱱᱟᱢ ᱫᱷᱚᱨᱚᱢ ᱨᱮᱱ ᱦᱚᱲ ᱠᱚ ᱵᱟᱰᱟᱭᱟ᱾ ᱚᱱᱟᱛᱮ ᱛᱤᱦᱤᱧ ᱫᱤᱱ ᱨᱮᱫᱚ ᱠᱚ ᱨᱟᱹᱥᱠᱟᱹᱜ ᱠᱟᱱᱟ᱾ ᱱᱚᱰᱮ ᱥᱟᱱᱛᱟᱲᱤ ᱫᱷᱚᱨᱚᱢ ᱯᱩᱛᱷᱤ ᱠᱷᱚᱱᱟᱜ ᱤᱧ ᱯᱟᱲᱦᱟᱣ ᱟᱸᱡᱚᱢ ᱵᱚᱱ ᱠᱟᱱᱟ ᱡᱤᱥᱩᱣᱟᱜ ᱡᱚᱱᱚᱢ ᱵᱤᱥᱚᱭ ᱛᱮ ᱪᱮᱫ ᱯᱟᱲᱦᱟᱣ ᱟᱸᱡᱚᱢ ᱵᱚᱱ ᱠᱟᱹᱱᱟᱹᱧ᱾ ᱥᱮᱨᱢᱟ ᱠᱷᱚᱱ ᱵᱟᱵᱟ ᱤᱥᱥᱚᱨ ᱦᱚᱯᱚᱱ ᱮᱨᱟ ᱱᱚᱣᱟ ᱢᱚᱧᱪᱚᱯᱩᱨᱤ ᱨᱮ ᱠᱟᱭᱚᱨ ᱫᱤᱥᱚᱢ ᱨᱮ ᱢᱩᱱᱰᱤᱭᱟᱹ ᱟᱛᱳ ᱨᱮ ᱫᱷᱚᱨᱚᱢ ᱱᱤᱭᱚᱢ ᱰᱟᱺᱜᱩᱣᱟᱹ ᱠᱩᱲᱤ ᱛᱟᱦᱮᱸ ᱠᱟᱱᱟ᱾ ᱩᱱᱤ ᱨᱮᱭ ᱡᱟᱱᱟᱢ ᱞᱮᱱᱟ᱾ ᱟᱯᱟᱛ ᱛᱮ ᱞᱟᱹᱭ ᱠᱮᱫᱮᱭᱟᱭ ᱥᱮᱨᱢᱟ ᱟᱨ ᱚᱛ ᱠᱚᱨᱮᱱ ᱨᱟᱡᱽ᱾ ᱟᱨ ᱱᱚᱰᱮ ᱵᱚᱱ ᱵᱟᱲᱟᱭ ᱧᱟᱢ ᱠᱮᱫᱟ ᱡᱮ ᱥᱟᱱᱛᱟᱲᱤ ᱫᱷᱚᱨᱚᱢ ᱯᱩᱛᱷᱤ ᱨᱮᱦᱚᱸ ᱵᱚᱱ ᱧᱟᱢ ᱫᱟᱲᱮᱭᱟᱜᱼᱟ᱾ ᱱᱚᱰᱮ ᱵᱚᱱ ᱞᱚᱠᱠᱷᱚᱭᱟ ᱡᱤᱥᱩ ᱢᱟᱹᱥᱤ ᱡᱟᱱᱟᱢ ᱵᱤᱥᱚᱭ ᱛᱮ ᱪᱮᱫ ᱚᱞ ᱠᱟᱱᱟ, ᱪᱮᱫ ᱪᱮᱫ ᱠᱚᱭ ᱠᱟᱹᱢᱤ ᱞᱮᱫᱟ᱾ ᱩᱱᱤ ᱡᱤᱥᱩ ᱢᱟᱹᱥᱤ ᱵᱚᱱ ᱧᱟᱢ ᱠᱟᱫᱮᱭᱟ, ᱡᱟᱦᱟᱸᱭ ᱡᱤᱥᱩ ᱢᱟᱹᱥᱤ ᱫᱚ ᱠᱟᱬᱟ ᱦᱚᱲ ᱠᱚᱭ ᱱᱟᱯᱟᱭ ᱞᱮᱫ ᱠᱚᱣᱟ, ᱡᱟᱦᱟᱸᱭ ᱡᱤᱥᱩ ᱢᱟᱹᱥᱤ ᱫᱚ ᱜᱚᱡ ᱦᱚᱲ ᱠᱚᱦᱚᱸᱭ ᱡᱤᱣᱮᱫ ᱞᱮᱫ ᱠᱚᱣᱟ, ᱡᱟᱦᱟᱸᱭ ᱡᱤᱥᱩ ᱢᱟᱹᱥᱤ ᱫᱚ ᱞᱮᱸᱜᱟ ᱠᱷᱚᱨᱫᱟ ᱦᱚᱲᱮ ᱛᱟᱲᱟᱢ ᱦᱚᱪᱚ ᱞᱮᱫ ᱠᱚᱣᱟ, ᱡᱟᱦᱟᱸᱭ ᱡᱤᱥᱩ ᱢᱟᱹᱥᱤ ᱫᱚ ᱡᱚᱛᱚ ᱡᱟᱹᱛᱤ ᱨᱮᱱ ᱦᱚᱲᱮ ᱫᱩᱞᱟᱹᱲ ᱟᱠᱚ ᱠᱟᱱᱟ᱾ ᱵᱚᱱ ᱵᱟᱰᱟᱭ ᱫᱟᱲᱮᱭᱟᱜ ᱠᱟᱱᱟ ᱡᱮ ᱦᱤᱨᱳᱫ ᱨᱟᱡᱟᱣᱟᱜ ᱫᱷᱚᱨᱢᱚ ᱥᱮ ᱠᱚᱨᱢᱚ ᱫᱚ ᱛᱟᱦᱮᱸ ᱠᱟᱱ ᱛᱟᱭᱟ ᱦᱚᱲ ᱥᱟᱥᱚᱱ, ᱦᱚᱲ ᱜᱚᱡ ᱠᱚ ᱫᱷᱚᱨᱚᱢ᱾ ᱢᱮᱱᱠᱷᱟᱱ ᱤᱥᱥᱚᱨ ᱵᱟᱵᱟ ᱟᱢ ᱟᱨ ᱤᱧᱮ ᱵᱮᱱᱟᱣ ᱟᱠᱟᱫ ᱞᱟᱝ, ᱩᱱᱤ ᱫᱚ ᱟᱵᱚ ᱥᱟᱱᱟᱢ ᱦᱚᱲᱮ ᱫᱩᱞᱟᱹᱲᱮᱫ ᱵᱚᱱᱟ᱾ ᱚᱱᱟ ᱠᱷᱟᱹᱛᱤᱨ ᱛᱮ ᱛᱮᱦᱮᱧ ᱯᱨᱚᱵᱷᱩ ᱡᱤᱥᱩ ᱢᱟᱹᱥᱤ ᱟᱡ ᱨᱮᱱ ᱦᱚᱯᱚᱱᱮ ᱠᱩᱞ ᱠᱮᱫᱮᱭᱟ ᱱᱚᱣᱟ ᱫᱷᱟᱹᱨᱛᱤ ᱛᱮ, ᱡᱮᱱᱚ ᱟᱵᱚ ᱠᱚᱭ ᱵᱟᱧᱪᱟᱣ ᱵᱚᱱ, ᱟᱵᱚ ᱠᱚ ᱫᱩᱞᱟᱹᱲ ᱪᱮᱫ ᱟᱵᱚᱱ᱾ ᱟᱨ ᱥᱟᱹᱨᱤᱜᱮ ᱯᱨᱚᱵᱷᱩ ᱡᱤᱥᱩ ᱢᱟᱹᱥᱤ ᱜᱮ ᱱᱚᱣᱟ ᱫᱷᱟᱹᱨᱛᱤ ᱨᱮ ᱫᱩᱞᱟᱹᱲ ᱥᱚᱫᱚᱨ ᱟᱠᱟᱫᱟ᱾ ᱯᱨᱚᱵᱷᱩ ᱡᱤᱥᱩ ᱢᱟᱹᱥᱤ ᱢᱮᱛᱟ ᱵᱚᱱ ᱠᱟᱱᱟ, ᱟᱢᱟᱜ ᱜᱚᱴᱟ ᱫᱟᱲᱮ ᱛᱮ, ᱜᱚᱴᱟ ᱢᱚᱱ ᱛᱮ, ᱜᱚᱴᱟ ᱚᱱᱛᱚᱨ ᱛᱮ ᱟᱢᱨᱮᱱ ᱤᱥᱥᱚᱨ ᱵᱟᱵᱟ ᱫᱩᱞᱟᱹᱲᱮᱢ᱾ ᱟᱨᱦᱚᱸᱭ ᱢᱮᱛᱟ ᱵᱚᱱ ᱠᱟᱱᱟ, ᱟᱢᱨᱮᱱ ᱟᱰᱮ ᱯᱟᱥᱮ ᱨᱮᱱ ᱟᱯᱱᱟᱨ ᱞᱮᱠᱟ ᱫᱩᱞᱟᱹᱲ ᱠᱚᱢ᱾ ᱟᱨ ᱥᱟᱹᱨᱤᱜᱮ ᱯᱨᱚᱵᱷᱩ ᱡᱤᱥᱩ ᱢᱟᱹᱥᱤ ᱦᱚᱛᱮ ᱛᱮᱜᱮ ᱟᱵᱚ ᱫᱩᱞᱟᱹᱲ ᱵᱚᱱ ᱥᱚᱫᱚᱨ ᱫᱟᱲᱮᱭᱟᱜᱼᱟ, ᱫᱩᱞᱟᱹᱲ ᱵᱚᱱ ᱧᱟᱢ ᱫᱟᱲᱮᱭᱟᱜᱼᱟ᱾ ᱠᱷᱨᱤᱥᱴᱟᱱ ᱵᱚᱭᱦᱟ ᱢᱤᱥᱨᱟ ᱠᱚ ᱛᱤᱧ, ᱟᱵᱚ ᱫᱚ ᱡᱤᱥᱩ ᱵᱚᱱ ᱵᱟᱲᱟᱭ ᱠᱟᱫᱮᱭᱟ᱾ ᱜᱚᱡ ᱜᱚᱯᱚᱡ, ᱞᱟᱹᱲᱦᱟᱹᱭ ᱡᱷᱚᱜᱽᱲᱟ, ᱠᱩᱢᱵᱽᱲᱩ ᱰᱟᱹᱠᱩ, ᱱᱤᱭᱟᱹ ᱠᱚᱫᱚ ᱵᱟᱨᱮᱛᱮ ᱡᱤᱥᱩ ᱫᱚ ᱵᱟᱭ ᱠᱩᱥᱤᱭᱟᱜ ᱠᱟᱱᱟ᱾ ᱚᱱᱟᱛᱮ ᱢᱮᱱᱫᱟ, ᱠᱟᱹᱭ ᱠᱷᱚᱱ ᱢᱚᱱᱮ ᱟᱪᱚᱴ ᱛᱟᱯᱮ, ᱪᱮᱫᱟᱜ ᱥᱮ ᱥᱚᱨᱜᱚ ᱨᱟᱡᱽᱡᱚ ᱥᱚᱱᱱᱤᱠᱚᱴ ᱜᱮᱭᱟ᱾ ᱱᱤᱭᱟᱹ ᱠᱚᱫᱚᱭ ᱢᱮᱛᱟᱜ ᱠᱟᱱᱟ ᱯᱟᱯ, ᱟᱨ ᱯᱟᱯ ᱠᱷᱚᱱᱟᱜ ᱡᱮᱱᱚ ᱵᱚᱱ ᱨᱩᱣᱟᱹᱲ ᱦᱤᱡᱩᱜᱼᱟ᱾ ᱟᱵᱚᱣᱟᱜ ᱠᱟᱹᱭ ᱠᱷᱟᱹᱛᱤᱨ ᱛᱮ, ᱟᱵᱚᱣᱟᱜ ᱯᱟᱯ ᱠᱷᱟᱹᱛᱤᱨ ᱛᱮ ᱛᱤᱦᱤᱧ ᱫᱤᱱ ᱨᱮ ᱯᱨᱚᱵᱷᱩ ᱡᱤᱥᱩ ᱢᱟᱹᱥᱤ ᱡᱟᱱᱟᱢ ᱞᱮᱱᱟ ᱵᱮᱛᱞᱮᱦᱮᱢ ᱟᱛᱳ ᱜᱟᱹᱭ ᱜᱚᱲᱟ ᱱᱟᱫᱚᱣᱟ ᱨᱮ᱾ ᱧᱤᱫᱟᱹ ᱫᱤᱱ ᱫᱚ ᱪᱮᱫᱟᱜ ᱮ ᱡᱟᱱᱟᱢ ᱞᱮᱱᱟ? ᱧᱤᱫᱟᱹ ᱫᱚ ᱧᱩᱛ ᱜᱮ ᱛᱟᱦᱮᱱᱟ᱾ ᱟᱨ ᱚᱱᱟ ᱢᱟᱨᱥᱟᱞ ᱞᱟᱹᱜᱤᱫ ᱯᱨᱚᱵᱷᱩ ᱡᱤᱥᱩ ᱢᱟᱹᱥᱤ ᱫᱚᱭ ᱡᱟᱱᱟᱢ ᱞᱮᱱᱟ᱾ ᱟᱵᱚ ᱦᱚᱸ ᱧᱩᱛ ᱨᱮᱵᱚᱱ ᱛᱟᱦᱮᱸ ᱠᱟᱱᱟ᱾ ᱟᱵᱚ ᱡᱤᱥᱩ ᱢᱟᱹᱥᱤ ᱡᱟᱱᱟᱢᱮᱱ ᱛᱟᱭᱚᱢ ᱠᱷᱚᱱ ᱜᱮ ᱢᱟᱨᱥᱟᱞ ᱵᱚᱱ ᱧᱟᱢ ᱠᱟᱫᱟ᱾ ᱚᱱᱟᱛᱮ ᱛᱤᱦᱤᱧ ᱫᱤᱱ ᱫᱚ ᱨᱟᱹᱥᱠᱟᱹ ᱫᱤᱱ, ᱨᱟᱹᱥᱠᱟᱹ ᱥᱟᱶ ᱛᱮᱵᱚᱱ ᱢᱟᱱᱟᱣᱟ᱾ ᱢᱟ ᱛᱟᱦᱞᱮ ᱡᱚᱛᱚ ᱠᱚᱜᱮ ᱤᱧ ᱥᱮᱫ ᱠᱷᱚᱱ ᱡᱤᱥᱩ ᱡᱚᱦᱟᱨ᱾